ᱥᱟᱱᱟᱢ ᱠᱚ ᱡᱚᱦᱟᱨ᱾ ᱱᱚᱣᱟ ᱟᱹᱨᱤᱪᱟᱹᱞᱤ ᱟᱹᱠᱤᱞ ᱤᱭᱩᱴᱤᱭᱩᱵᱽ ᱪᱮᱱᱮᱞ ᱥᱮᱫ ᱠᱷᱚᱱ ᱤᱧ ᱜᱮ ᱥᱩᱵᱷᱟᱥ ᱢᱩᱨᱢᱩ᱾ ᱟᱨ ᱛᱮᱦᱮᱧ ᱫᱚᱵᱚᱱ ᱟᱸᱡᱚᱢᱟ ᱛᱩᱢᱫᱟᱜ ᱨᱩ ᱨᱮᱭᱟᱜ ᱢᱚᱬᱮᱭᱟᱜ ᱯᱟᱴ᱾ ᱟᱨ ᱪᱚᱞᱚ ᱛᱚᱵᱮ ᱮᱦᱚᱵ ᱫᱟᱵᱚᱱ᱾ ᱛᱚ ᱧᱮᱞ ᱠᱟᱜ ᱜᱮᱭᱟᱵᱚᱱ ᱯᱟᱨᱴ 1, ᱯᱟᱨᱴ 2, ᱯᱟᱨᱴ 3, ᱯᱟᱨᱴ 4᱾ ᱟᱨ ᱛᱮᱦᱮᱧ ᱫᱚ ᱚᱱᱟ ᱠᱷᱚᱱ ᱞᱟᱦᱟ ᱥᱮᱱᱟᱜ ᱯᱟᱴ᱾ ᱛᱚ ᱛᱮᱦᱮᱧ ᱱᱚᱣᱟ ᱢᱚᱬᱮᱭᱟᱜ ᱯᱟᱴ ᱨᱮ ᱵᱟᱨᱭᱟ ᱨᱩ ᱵᱚᱱ ᱪᱮᱫᱟ ᱱᱟᱣᱟᱱᱟᱜ᱾ ᱟᱨ ᱞᱟᱦᱟ ᱛᱮᱱᱟᱜ ᱯᱟᱴ ᱨᱮᱵᱚᱱ ᱧᱮᱞ ᱠᱟᱜ ᱜᱮᱭᱟ᱾ ᱵᱟᱯᱮ ᱧᱮᱞ ᱠᱟᱜ ᱠᱷᱟᱡ ᱚᱱᱟ ᱧᱮᱞ ᱛᱟᱵᱚᱱ ᱯᱮ᱾ ᱟᱨ ᱛᱮᱦᱮᱧ ᱫᱚ ᱱᱟᱣᱟᱱᱟᱜ ᱵᱟᱨᱭᱟ ᱨᱩ ᱵᱚᱱ ᱪᱮᱫᱟ, ᱛᱚ ᱚᱱᱟ ᱨᱩ ᱟᱸᱡᱚᱢᱟᱵᱚᱱ᱾ ᱛᱚ ᱞᱟᱦᱟ ᱛᱮᱱᱟᱜ ᱯᱟᱴ ᱨᱮᱵᱚᱱ ᱧᱮᱞ ᱞᱮᱫᱟ ᱛᱤᱧ ᱫᱟᱝ, ᱟᱨ ᱱᱚᱣᱟ ᱟᱲᱮ ᱨᱮᱱᱟᱜ ᱦᱚᱸᱵᱚᱱ ᱟᱸᱡᱚᱢ ᱞᱮᱫᱟ᱾ ᱟᱨ ᱟᱸᱡᱚᱢᱟᱵᱚᱱ ᱚᱱᱟ ᱠᱚ ᱛᱷᱚᱲᱟ ᱜᱟᱱ᱾ ᱱᱚᱣᱟ ᱱᱟᱠᱷᱟ ᱨᱮᱭᱟᱜ ᱱᱤᱱᱟᱹᱜ ᱥᱟᱰᱮ ᱛᱟᱦᱮᱸ ᱠᱟᱱᱟ, ᱟᱨ ᱱᱚᱣᱟ ᱱᱟᱠᱷᱟ ᱨᱮᱭᱟᱜ, ᱱᱚᱣᱟ ᱱᱟᱠᱷᱟ ᱨᱮ ᱱᱤᱱᱟᱹᱜ ᱥᱟᱰᱮ ᱛᱟᱦᱮᱸ ᱠᱟᱱᱟ᱾ ᱟᱨ ᱱᱤᱭᱟᱹ ᱠᱚᱵᱚᱱ ᱟᱸᱡᱚᱢ ᱟᱠᱟᱫ ᱜᱮᱭᱟ᱾ ᱟᱨ ᱛᱚ ᱚᱱᱟ ᱠᱚ ᱥᱚᱸᱜᱮ ᱫᱟᱞ ᱢᱤᱞᱟᱹᱣ, ᱛᱚ ᱡᱟᱦᱟᱸ ᱱᱚᱣᱟ ᱨᱩ ᱵᱚᱱ ᱟᱸᱡᱚᱢ ᱠᱮᱫ, ᱱᱚᱣᱟ ᱫᱚ ᱞᱟᱦᱟ ᱛᱮᱱᱟᱜ ᱯᱟᱴ, ᱛᱤᱱᱟᱹᱜ ᱯᱟᱴ ᱵᱮᱱᱟᱣ ᱠᱟᱱᱟ ᱱᱟᱦᱟᱜ, ᱚᱱᱟ ᱠᱚ ᱯᱟᱴ ᱨᱮᱜᱮ ᱨᱩ ᱠᱟᱱᱟ ᱱᱚᱣᱟ ᱠᱚ᱾ ᱟᱸᱡᱚᱢ ᱫᱚᱦᱲᱟᱭᱟᱵᱚᱱ᱾ ᱞᱟᱦᱟ ᱛᱮᱱᱟᱜ ᱯᱟᱴ ᱨᱮ ᱢᱮᱱᱟᱜᱼᱟ ᱦᱟᱸᱜ, ᱱᱚᱛᱮ ᱧᱮᱞ ᱛᱟᱵᱚᱱ ᱯᱮ, ᱫᱚᱥᱟᱨᱟᱜ, ᱛᱮᱥᱟᱨᱟᱜ, ᱪᱣᱛᱷᱟᱣᱟᱜ, ᱯᱟᱹᱦᱤᱞᱟᱜ, ᱚᱱᱟ ᱠᱚᱨᱮ ᱢᱮᱱᱟᱜᱼᱟ᱾ ᱛᱚ ᱛᱮᱦᱮᱧ ᱟᱨ ᱫᱚ ᱱᱟᱣᱟᱱᱟᱜ ᱫᱟᱞ ᱵᱚᱱ ᱪᱮᱫᱟ, ᱟᱨ ᱡᱟᱦᱟᱸ ᱞᱟᱦᱟ ᱛᱮᱱᱟᱜ ᱤᱧ ᱞᱟᱹᱭ ᱟᱠᱟᱫ ᱵᱚᱱ ᱛᱟᱦᱮᱸᱫ, ᱚᱱᱟ ᱫᱚ ᱥᱤᱝᱜᱮᱞ ᱥᱤᱝᱜᱮᱞ ᱛᱟᱦᱮᱸ ᱠᱟᱱᱟ, ᱟᱨ ᱫᱟᱞ ᱢᱤᱞᱟᱹᱣ ᱵᱟᱝ ᱛᱟᱦᱮᱸ ᱠᱟᱱᱟ᱾ ᱛᱚ ᱱᱚᱣᱟ ᱯᱟᱴ ᱨᱮᱫᱚ ᱵᱚᱱ ᱟᱸᱡᱚᱢᱟ ᱱᱚᱣᱟ ᱫᱟᱝ ᱟᱨ ᱱᱚᱣᱟ ᱫᱩᱢ ᱢᱤᱫ ᱫᱚᱢ ᱛᱮ ᱫᱟᱞᱚᱜᱚᱜᱼᱟ᱾ ᱫᱟᱝ ᱢᱤᱫ ᱫᱷᱚᱢ ᱛᱮᱢ, ᱡᱟᱦᱟᱸ ᱱᱚᱣᱟ ᱟᱲᱮ ᱦᱚᱸ ᱫᱟᱝ ᱜᱮ ᱥᱟᱰᱮ ᱠᱟᱱᱟ, ᱟᱨ ᱱᱚᱣᱟ ᱟᱲᱮ ᱫᱟᱞ, ᱵᱟᱱᱟᱨ ᱫᱟᱞ ᱢᱤᱞᱟᱹᱣ ᱠᱟᱛᱮ ᱚᱱᱟ ᱦᱚᱸ ᱫᱟᱝ ᱜᱮ, ᱛᱷᱚᱲᱟ ᱫᱷᱟᱝ, ᱫᱟᱝ ᱠᱷᱚᱡ ᱫᱷᱟᱝ ᱧᱚᱜ ᱚᱱᱟ ᱛᱷᱚᱲᱟ᱾ ᱟᱸᱡᱚᱢ ᱠᱮᱫᱟ ᱵᱚᱱ᱾ ᱫᱷᱟᱝ᱾ ᱛᱚ ᱱᱚᱝᱠᱟ ᱜᱮ ᱯᱨᱮᱠᱴᱤᱥ ᱛᱟᱵᱚᱱ ᱯᱮ᱾ ᱟᱨ ᱢᱤᱫᱴᱮᱡ ᱫᱟᱞ ᱵᱚᱱ ᱟᱸᱡᱚᱢᱟ, ᱱᱚᱣᱟ ᱢᱟᱵᱚᱱ ᱟᱸᱡᱚᱢ ᱠᱮᱫᱟ, ᱟᱨ ᱢᱤᱫᱴᱮᱡ ᱫᱟᱞ ᱵᱚᱱ ᱟᱸᱡᱚᱢᱟ, ᱱᱚᱣᱟ ᱦᱚᱸ ᱱᱚᱝᱠᱟ ᱜᱮ ᱯᱨᱮᱠᱴᱤᱥ ᱛᱟᱵᱚᱱ ᱯᱮ᱾ ᱛᱚ ᱟᱸᱡᱚᱢ ᱠᱮᱫᱟ ᱯᱮ ᱱᱚᱣᱟ ᱫᱷᱟᱝ, ᱫᱷᱟᱝ ᱥᱟᱰᱮ ᱵᱚᱱ ᱟᱸᱡᱚᱢ ᱠᱮᱫᱟ᱾ ᱱᱤᱛᱚᱜ ᱟᱸᱡᱚᱢᱟᱵᱚᱱ ᱱᱚᱣᱟ ᱱᱟᱠᱷᱟ ᱨᱮᱭᱟᱜ ᱢᱤᱫ ᱫᱟᱞ ᱟᱨᱦᱚᱸᱧ ᱞᱟᱹᱭ ᱟᱵᱚᱱ ᱠᱟᱱᱟ᱾ ᱱᱚᱣᱟ ᱢᱤᱫᱴᱮᱡ ᱫᱟᱞ ᱠᱟᱱᱟ᱾ ᱟᱨ ᱱᱚᱣᱟ ᱫᱟᱞ ᱫᱚ ᱞᱟᱦᱟ ᱛᱮᱱᱟᱜ ᱯᱟᱨᱴ ᱨᱮᱧ ᱞᱟᱹᱭ ᱟᱠᱟᱫ ᱵᱚᱱᱟ ᱱᱟᱦᱟᱜ, ᱞᱟᱦᱟ ᱛᱮᱱᱟᱜ ᱯᱟᱨᱴ ᱨᱮ ᱧᱮᱞ ᱛᱟᱵᱚᱱ ᱯᱮ ᱢᱮᱱᱟᱜᱼᱟ᱾ ᱟᱨ ᱡᱟᱦᱟᱸ ᱢᱤᱫᱴᱮᱡ ᱫᱟᱞ ᱞᱟᱹᱭ, ᱚᱱᱟᱨᱤᱧ ᱞᱟᱹᱭᱟᱫ ᱵᱚᱱ ᱛᱟᱦᱮᱱᱟ, ᱱᱚᱣᱟ ᱠᱤᱱ ᱟᱞᱟᱜᱽ ᱟᱞᱟᱜᱽ ᱤᱧ ᱞᱟᱹᱭᱟᱫ ᱵᱚᱱ ᱛᱟᱦᱮᱱᱟ, ᱢᱮᱱᱠᱷᱟᱱ ᱱᱚᱣᱟ ᱠᱤᱱ ᱢᱤᱫ ᱫᱚᱢ ᱛᱮ ᱫᱟᱞᱚᱜ ᱠᱟᱱ ᱠᱷᱟᱡ ᱱᱚᱜᱼᱚ ᱱᱚᱝᱠᱟ ᱥᱟᱰᱮ ᱠᱟᱱᱟ᱾ ᱟᱨ ᱱᱚᱣᱟ ᱫᱚ ᱛᱚ ᱱᱚᱣᱟ ᱟᱲᱮ ᱨᱮᱱᱟᱜ ᱨᱩ ᱯᱮ ᱟᱸᱡᱚᱢ ᱠᱮᱫ ᱛᱟᱵᱚᱱᱟ᱾ ᱛᱚ ᱱᱚᱜᱼᱚ ᱱᱚᱝᱠᱟ ᱨᱩᱜᱼᱟ ᱱᱚᱣᱟ ᱟᱲᱮ᱾ ᱱᱚᱝᱠᱟ ᱯᱨᱮᱠᱴᱤᱥ ᱯᱮ ᱱᱚᱣᱟᱴᱟᱜ, ᱱᱚᱣᱟᱧ ᱞᱟᱹᱭᱟᱫ ᱵᱚᱱ᱾ ᱟᱨ ᱱᱚᱣᱟ ᱟᱲᱮ ᱨᱮᱱᱟᱜ ᱱᱚᱝᱠᱟ ᱯᱨᱮᱠᱴᱤᱥ ᱛᱟᱵᱚᱱ ᱯᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱱᱤᱝᱠᱟ ᱜᱮ᱾ ᱟᱨᱦᱚᱸ ᱱᱚᱣᱟ ᱠᱚ ᱡᱟᱦᱟᱸ ᱞᱟᱦᱟ ᱛᱮᱱᱟᱜ ᱯᱟᱨᱴ ᱤᱧ ᱞᱟᱹᱭ ᱟᱠᱟᱫ ᱵᱚᱱ ᱛᱟᱦᱮᱸᱱ, ᱚᱱᱟ ᱠᱚ ᱟᱨ ᱛᱮᱦᱮᱧ ᱡᱟᱦᱟᱸ ᱵᱚᱱ ᱟᱸᱡᱚᱢ ᱠᱮᱫ, ᱱᱚᱣᱟ ᱠᱚ ᱯᱨᱮᱠᱴᱤᱥ ᱛᱟᱵᱚᱱ ᱯᱮ, ᱱᱚᱝᱠᱟ ᱜᱮ ᱨᱩᱭ ᱛᱟᱵᱚᱱ ᱯᱮ᱾ ᱩᱥᱟᱹᱨᱟ ᱩᱥᱟᱹᱨᱟ ᱯᱮ ᱪᱮᱫᱟ᱾ ᱟᱨ ᱛᱚ ᱴᱷᱤᱠ ᱜᱮᱭᱟ, ᱱᱤᱭᱟᱹ ᱵᱷᱤᱰᱤᱭᱳ ᱫᱚ ᱱᱤᱝᱠᱟ ᱜᱮ, ᱟᱨᱦᱚᱸ ᱞᱟᱦᱟ ᱥᱮᱱᱟᱜ ᱯᱟᱨᱴ ᱨᱮ ᱟᱨᱦᱚᱸ ᱵᱚᱱ ᱧᱟᱯᱟᱢᱟ ᱱᱟᱦᱟᱜ᱾ ᱴᱷᱤᱠ ᱜᱮᱭᱟ, ᱡᱚᱦᱟᱨ᱾